ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱢᱮᱱᱟᱜ ᱯᱮᱭᱟ᱾ ᱱᱟᱪᱟᱨ ᱜᱚᱨᱚᱡᱽ ᱢᱩᱨᱢᱩ ᱪᱮᱱᱮᱞ ᱠᱷᱚᱱ ᱤᱧ ᱜᱮ ᱨᱟᱯᱷᱟᱭᱮᱞ ᱢᱩᱨᱢᱩ ᱟᱯᱮᱧ ᱡᱚᱦᱟᱨ ᱟᱯᱮ ᱠᱟᱱᱟ᱾ ᱧᱮᱞ ᱯᱮ, ᱜᱚᱴᱟ ᱫᱷᱟᱹᱨᱛᱤ ᱨᱮ ᱱᱚᱣᱟ ᱠᱳᱨᱳᱱᱟ ᱵᱷᱟᱭᱨᱟᱥ ᱯᱟᱥᱱᱟᱣ ᱠᱟᱱᱟ᱾ ᱚᱱᱟ ᱠᱳᱨᱳᱱᱟ ᱵᱷᱟᱭᱨᱟᱥ ᱠᱷᱚᱱ ᱵᱟᱧᱪᱟᱜ ᱞᱟᱹᱜᱤᱫ ᱤᱧ ᱛᱷᱚᱲᱟ ᱠᱟᱛᱷᱟᱧ ᱟᱸᱡᱚᱢ ᱟᱯᱮ ᱠᱟᱱᱟ᱾ ᱚᱱᱟ ᱡᱩᱫᱤ ᱟᱯᱮ ᱯᱮ ᱯᱟᱸᱡᱟ ᱞᱮᱠᱷᱟᱡ ᱠᱳᱨᱳᱱᱟ ᱵᱷᱟᱭᱨᱟᱥ ᱟᱵᱚ ᱵᱟᱝ ᱧᱟᱢ ᱵᱚᱱᱟ᱾ ᱧᱮᱞ ᱯᱮ, ᱱᱤᱛᱚᱜ ᱦᱚᱸ ᱱᱚᱣᱟ ᱫᱷᱟᱹᱨᱛᱤ ᱨᱮ ᱠᱳᱨᱳᱱᱟ ᱵᱷᱟᱭᱨᱟᱥ ᱨᱮᱭᱟᱜ ᱨᱟᱱ ᱵᱟᱝ ᱩᱰᱩᱝ ᱠᱟᱱᱟ, ᱱᱤᱛ ᱦᱚᱸ ᱵᱟᱝ ᱩᱰᱩᱝ ᱠᱟᱱᱟ᱾ ᱛᱟᱦᱚᱞᱮ ᱚᱱᱟ ᱠᱷᱚᱱ ᱵᱟᱧᱪᱟᱜ ᱞᱟᱹᱜᱤᱫ ᱚᱲᱟᱜ ᱨᱮᱜᱮ ᱪᱮᱥᱴᱟᱭ ᱦᱩᱭᱩᱜᱼᱟ᱾ ᱟᱵᱚ ᱡᱚᱛᱚ ᱠᱤᱪᱷᱩ ᱚᱲᱟᱜ ᱨᱮᱜᱮ ᱵᱚᱱ ᱤᱭᱟᱹ ᱫᱟᱲᱮᱭᱟᱜᱼᱟ, ᱵᱮᱱᱟᱣ ᱫᱟᱲᱮᱭᱟᱜᱼᱟ᱾ ᱟᱨ ᱚᱱᱟ ᱡᱚᱢ ᱠᱟᱛᱮ ᱟᱵᱚ ᱴᱷᱤᱠ ᱵᱟᱝ ᱧᱟᱢ ᱵᱚᱱᱟ᱾ ᱚᱱᱟ ᱨᱮᱫᱚ ᱡᱚᱛᱚ ᱠᱷᱚᱡ ᱤᱭᱟᱹ ᱨᱮ ᱢᱚᱱ ᱨᱮ ᱫᱚᱦᱚᱭ ᱦᱩᱭᱩᱜᱼᱟ ᱡᱚᱢ ᱨᱮᱭᱟᱜ ᱡᱤᱱᱤᱥ᱾ ᱡᱮᱢᱚᱱ ᱟᱵᱚ ᱡᱚᱛᱚ ᱠᱷᱚᱡ ᱰᱷᱮᱨ ᱫᱚ ᱚᱠᱚᱭ ᱠᱚ ᱰᱟᱭᱟᱵᱮᱴᱤᱥ ᱨᱩᱣᱟᱹ ᱢᱮᱱᱟᱜ ᱛᱟᱠᱚ ᱟᱨ ᱡᱟᱦᱟᱱᱟᱜ ᱨᱩᱣᱟᱹ ᱢᱮᱱᱟᱜ ᱛᱟᱠᱚ, ᱩᱱᱠᱩ ᱟᱹᱰᱤ ᱩᱥᱟᱹᱨᱟ ᱧᱟᱢ ᱠᱚᱣᱟ᱾ ᱛᱟᱦᱚᱞᱮ ᱚᱱᱟ ᱠᱷᱚᱡ ᱟᱵᱚ ᱵᱟᱧᱪᱟᱜ ᱞᱟᱹᱜᱤᱫ ᱟᱵᱚ ᱱᱚᱣᱟ ᱤᱭᱟᱹ ᱨᱮ ᱚᱠᱟ ᱡᱟᱭᱜᱟ ᱨᱮ ᱢᱮᱱᱟᱜ ᱵᱚᱱ, ᱚᱱᱟ ᱡᱟᱭᱜᱟ ᱨᱮ ᱟᱵᱚ ᱢᱚᱡᱽ ᱛᱮ ᱤᱭᱟᱹ ᱦᱩᱭᱩᱜ ᱛᱟᱵᱚᱱᱟ᱾ ᱟᱨ ᱚᱱᱟ ᱠᱳᱨᱳᱱᱟ ᱵᱷᱟᱭᱨᱟᱥ ᱪᱮᱫ ᱞᱮᱠᱟ ᱯᱟᱥᱱᱟᱜ ᱠᱟᱱᱟ, ᱟᱨ ᱚᱱᱟ ᱠᱷᱚᱡ ᱞᱟᱹᱲᱦᱟᱹᱭ ᱞᱟᱹᱜᱤᱫ, ᱠᱳᱨᱳᱱᱟ ᱵᱷᱟᱭᱨᱟᱥ ᱠᱷᱚᱡ ᱞᱟᱹᱲᱦᱟᱹᱭ ᱞᱟᱹᱜᱤᱫ ᱟᱵᱚ ᱱᱚᱣᱟ ᱠᱚ ᱪᱮᱥᱴᱟᱭ ᱦᱩᱭᱩᱜ ᱛᱟᱵᱚᱱᱟ᱾ ᱡᱚᱛᱚ ᱠᱷᱚᱡ ᱰᱷᱮᱨ ᱫᱚ ᱟᱵᱚ ᱡᱚᱢ ᱦᱩᱭᱩᱜ ᱛᱟᱵᱚᱱᱟ ᱦᱟᱹᱨᱭᱟᱹᱲ ᱟᱲᱟᱜ ᱟᱨ ᱥᱚᱵᱽᱡᱤ᱾ ᱚᱱᱟ ᱨᱮᱦᱚᱸ ᱧᱮᱞ ᱫᱚᱦᱚᱭ ᱦᱩᱭᱩᱜᱼᱟ ᱡᱮ ᱟᱵᱚ ᱫᱚ ᱟᱭᱢᱟ ᱫᱤᱱ ᱠᱷᱚᱡ ᱚᱱᱟ ᱟᱲᱟᱜ ᱟᱨ ᱥᱚᱵᱽᱡᱤ ᱠᱚᱵᱚᱱ ᱫᱚᱦᱚ ᱠᱟᱜ, ᱚᱱᱟ ᱨᱮ ᱚᱱᱟ ᱨᱮᱭᱟᱜ ᱤᱭᱟᱹ ᱫᱚ ᱠᱚᱢᱚᱜᱼᱟ, ᱞᱟᱹᱲᱦᱟᱹᱭ ᱫᱟᱲᱮ ᱠᱚᱢᱚᱜᱼᱟ ᱨᱩᱣᱟᱹ ᱠᱷᱚᱡ᱾ ᱚᱱᱟ ᱫᱚ ᱢᱚᱡᱽ ᱛᱮ ᱧᱮᱞ ᱫᱚᱦᱚᱭ ᱦᱩᱭᱩᱜᱼᱟ, ᱡᱮᱢᱚᱱ ᱚᱱᱟ ᱠᱚᱫᱚ ᱟᱵᱚ ᱫᱚ ᱢᱚᱡᱽ ᱛᱮᱵᱚᱱ ᱤᱭᱟᱹ ᱫᱟᱲᱮᱜ, ᱟᱭᱢᱟ ᱫᱤᱱᱟᱜ ᱫᱚᱦᱚᱣᱟᱜ ᱟᱲᱟᱜ ᱠᱚᱫᱚ ᱵᱟᱵᱚᱱ ᱡᱚᱢᱟ᱾ ᱟᱨ ᱱᱚᱣᱟ ᱵᱷᱤᱰᱤᱭᱳ ᱫᱚ ᱡᱚᱛᱚ ᱟᱯᱮ ᱡᱟᱦᱟᱸᱭ ᱴᱷᱮᱡ ᱜᱮ ᱥᱮᱭᱟᱨ ᱯᱮ, ᱯᱷᱮᱢᱮᱞᱤ ᱨᱮ, ᱯᱚᱨᱤᱵᱟᱨ ᱨᱮ ᱟᱨ ᱜᱟᱛᱮ ᱠᱚᱴᱷᱮᱡ ᱱᱤᱭᱟᱹ ᱥᱮᱭᱟᱨ ᱯᱮ᱾ ᱟᱫᱚ ᱱᱤᱛᱚᱜ ᱵᱚᱱ ᱧᱮᱞᱟ ᱡᱮ ᱪᱮᱫ ᱠᱚᱵᱚᱱ ᱡᱚᱢ ᱞᱮᱠᱷᱟᱡ ᱟᱵᱚ ᱤᱭᱟᱹ ᱦᱩᱭᱩᱜ ᱛᱟᱵᱚᱱᱟ᱾ ᱡᱮᱢᱚᱱ ᱟᱵᱚ ᱫᱚ ᱟᱭᱢᱟ ᱟᱭᱢᱟ ᱥᱟᱠ ᱥᱚᱵᱽᱡᱤ ᱵᱚᱱ ᱡᱚᱢᱟ, ᱚᱱᱟ ᱠᱚ ᱤᱭᱟᱹ ᱞᱟᱹᱜᱤᱫ ᱛᱮ ᱚᱱᱟ ᱠᱚ ᱡᱚᱛᱚ ᱠᱷᱚᱡ ᱞᱟᱦᱟ ᱨᱮᱫᱚ ᱪᱮᱫ, ᱟᱵᱚ ᱫᱚ ᱡᱚᱛᱚ ᱠᱷᱚᱡ ᱞᱟᱦᱟ ᱨᱮᱫᱚ ᱫᱟᱜ ᱫᱚ ᱰᱷᱮᱨ ᱰᱷᱮᱨ ᱵᱚᱱ ᱧᱩᱭᱟ᱾ ᱡᱮᱢᱚᱱ ᱚᱱᱟ ᱫᱟᱜ ᱫᱚ ᱡᱮᱢᱚᱱ ᱦᱮᱰᱮᱡ ᱠᱟᱛᱮ ᱫᱚᱦᱚ ᱠᱟᱜᱼᱟ ᱵᱚᱱ, ᱟᱨ ᱚᱱᱟ ᱫᱚ ᱚᱱᱟ ᱨᱮᱰᱮᱡ ᱠᱟᱛᱮ ᱚᱱᱟ ᱵᱚᱱ ᱧᱩᱭᱟ᱾ ᱟᱨ ᱡᱚᱛᱚ ᱠᱷᱚᱡ ᱰᱷᱮᱨ ᱫᱚᱵᱚᱱ ᱫᱷᱮᱭᱟᱱ ᱵᱚᱱ ᱫᱚᱦᱚᱭᱟ ᱥᱟᱯᱷᱟ ᱥᱟᱹᱯᱷᱤ᱾ ᱥᱟᱯᱷᱟ ᱥᱟᱹᱯᱷᱤ ᱡᱮᱢᱚᱱ ᱰᱷᱮᱨ ᱛᱮᱫ ᱫᱚ ᱛᱤ ᱵᱚᱱ ᱟᱹᱨᱩᱵ ᱥᱟᱯᱷᱟᱭᱟ ᱢᱚᱡᱽ ᱛᱮ, ᱟᱨ ᱚᱱᱟ ᱫᱚ ᱥᱚᱵᱽ ᱥᱚᱢᱚᱭ ᱚᱱᱟ ᱫᱚ ᱤᱭᱟᱹ ᱠᱚ ᱫᱚᱦᱚᱭᱟ᱾ ᱟᱨ ᱰᱷᱮᱨ ᱦᱟᱹᱨᱭᱟᱹᱲ ᱟᱲᱟᱜ, ᱟᱨ ᱥᱚᱵᱽᱡᱤ ᱟᱵᱚ ᱵᱚᱱ ᱡᱚᱢᱟ᱾ ᱡᱮᱢᱚᱱ ᱚᱱᱟ ᱨᱮᱫᱚ vitamin E, vitamin A, vitamin C, ᱚᱱᱟ ᱠᱚ ᱡᱟᱹᱥᱛᱤ ᱡᱚᱢ ᱦᱩᱭᱩᱜᱼᱟ᱾ ᱡᱚᱛᱚ ᱠᱷᱚᱡ ᱰᱷᱮᱨ ᱫᱚ ᱡᱚᱢ ᱦᱩᱭᱩᱜᱼᱟ, ᱵᱷᱤᱴᱟᱢᱤᱱ ᱮ ᱨᱮᱫᱚ ᱦᱩᱭᱩᱜ ᱠᱟᱱᱟ ᱦᱮᱲᱮᱢ ᱠᱚᱸᱰᱷᱟ᱾ ᱦᱮᱲᱮᱢ ᱠᱚᱸᱰᱷᱟ ᱡᱚᱛᱚ ᱠᱷᱚᱡ ᱰᱷᱮᱨ ᱵᱚᱱ ᱡᱚᱢᱟ᱾ ᱟᱨ ᱤᱱᱟᱹ ᱯᱚᱨ ᱦᱩᱭᱩᱜ ᱠᱟᱱᱟ ᱡᱚᱡᱚ ᱡᱤᱱᱤᱥ, ᱡᱮᱢᱚᱱ ᱱᱤᱢᱵᱩ, ᱠᱚᱢᱞᱟ ᱱᱤᱢᱵᱩ, ᱚᱱᱟ ᱰᱷᱮᱨ ᱵᱚᱱ ᱡᱚᱢᱟ᱾ ᱚᱱᱟ ᱨᱮᱫᱚ ᱢᱮᱱᱟᱜᱼᱟ ᱵᱷᱤᱴᱟᱢᱤᱱ ᱥᱤ᱾ ᱚᱱᱟ ᱵᱷᱤᱴᱟᱢᱤᱱ ᱥᱤ ᱫᱚ ᱠᱷᱩᱜ ᱢᱟᱸᱫᱟ ᱨᱩᱣᱟᱹ ᱟᱨ ᱪᱮᱫ ᱢᱟᱭᱟᱝ ᱦᱚᱸ ᱰᱷᱮᱨᱚᱜᱼᱟ᱾ ᱚᱱᱟ ᱠᱚ ᱡᱮᱱᱚ ᱰᱷᱮᱨ ᱵᱚᱱ ᱡᱚᱢ ᱢᱟ᱾ ᱟᱨ ᱚᱱᱟᱛᱮ ᱟᱭᱢᱟ ᱠᱤᱪᱷᱩ ᱟᱵᱚ ᱤᱭᱟᱹ ᱵᱚᱱ ᱧᱟᱢᱟ᱾ ᱟᱨ ᱟᱨᱦᱚᱸ ᱢᱤᱫᱴᱮᱡ ᱤᱭᱟᱹ ᱵᱚᱱ ᱡᱚᱢᱟ, ᱡᱮᱢᱚᱱ ᱦᱩᱭᱩᱜ ᱠᱟᱱᱟ ᱴᱚᱠ ᱫᱳᱭ᱾ ᱴᱚᱠ ᱫᱳᱭ ᱡᱩᱫᱤ ᱟᱵᱚ ᱵᱚᱱ ᱡᱚᱢ ᱞᱮᱠᱷᱟᱡ, ᱚᱱᱟ ᱨᱮᱦᱚᱸ ᱟᱭᱢᱟ ᱠᱟᱹᱢᱤᱭ ᱮᱢᱟ᱾ ᱡᱮᱢᱚᱱ ᱚᱱᱟ ᱨᱮᱦᱚᱸ ᱵᱷᱤᱴᱟᱢᱤᱱ ᱥᱤ ᱢᱮᱱᱟᱜᱼᱟ᱾ ᱟᱨ ᱥᱟᱥᱟᱝ ᱨᱮᱦᱚᱸ, ᱚᱱᱟ ᱨᱮᱦᱚᱸ ᱮᱱᱴᱤ ᱵᱮᱠᱴᱮᱨᱤᱭᱟ ᱢᱮᱱᱟᱜᱼᱟ᱾ ᱚᱱᱟ ᱫᱚ ᱟᱵᱚ ᱵᱮᱨᱮᱞ ᱛᱮᱥᱮ ᱩᱛᱩ ᱠᱟᱛᱮ ᱵᱚᱱ ᱡᱚᱢ ᱫᱟᱲᱮᱭᱟᱜᱼᱟ᱾ ᱟᱨ ᱤᱱᱟᱹ ᱯᱚᱨ ᱦᱩᱭᱩᱜ ᱠᱟᱱᱟ ᱯᱟᱹᱯᱤᱭᱟᱹ᱾ ᱯᱟᱹᱯᱤᱭᱟᱹ ᱨᱮᱦᱚᱸ ᱚᱱᱟ ᱵᱚᱱ ᱡᱚᱢ ᱞᱮᱠᱷᱟᱡ ᱟᱵᱚᱣᱟᱜ ᱦᱚᱡᱚᱢ ᱫᱟᱲᱮ ᱰᱷᱮᱨᱚᱜᱼᱟ᱾ ᱦᱚᱡᱚᱢ ᱫᱟᱲᱮ ᱰᱷᱮᱨᱚᱜᱼᱟ ᱟᱨ ᱚᱱᱟ ᱠᱷᱚᱡ ᱟᱵᱚ ᱫᱚᱵᱚᱱ ᱤᱭᱟᱹ ᱫᱟᱲᱮᱭᱟᱜᱼᱟ᱾ ᱟᱨ ᱚᱱᱟ ᱠᱷᱚᱡ ᱦᱚᱸ ᱟᱨ ᱯᱚᱨ ᱢᱤᱫᱴᱮᱡ ᱡᱚᱢ ᱦᱩᱭᱩᱜᱼᱟ, ᱚᱱᱟ ᱫᱚ ᱦᱩᱭᱩᱜ ᱠᱟᱱᱟ ᱢᱚᱫᱷᱩ᱾ ᱢᱚᱫᱷᱩ ᱦᱚᱸ ᱡᱮᱢᱚᱱ ᱟᱵᱚ ᱫᱚ ᱫᱤᱱᱟᱹᱢ ᱦᱤᱞᱳᱜ ᱵᱚᱱ ᱡᱚᱢ ᱢᱟ, ᱢᱤᱫ ᱪᱟᱢᱚᱪ ᱠᱟᱛᱮ ᱫᱤᱱᱟᱹᱢ ᱦᱤᱞᱳᱜ ᱡᱚᱢ ᱨᱮᱭᱟᱜ ᱚᱵᱵᱷᱟᱥ ᱵᱚᱱ ᱫᱚᱦᱚᱭ ᱢᱟ᱾ ᱤᱱᱟᱹ ᱯᱚᱨ ᱦᱩᱭᱩᱜ ᱠᱟᱱᱟ ᱜᱳᱞᱢᱟᱹᱨᱤᱪ᱾ ᱜᱳᱞᱢᱟᱹᱨᱤᱪ ᱦᱚᱸ ᱟᱵᱚ ᱫᱤᱱᱟᱹᱢ ᱵᱚᱱ ᱡᱚᱢ ᱢᱟ᱾ ᱚᱱᱟᱨᱮ ᱠᱮᱱᱥᱟᱨ ᱥᱮ ᱡᱟᱦᱟᱱᱟᱜ ᱨᱩᱣᱟᱹ ᱠᱷᱚᱡ ᱤᱭᱟᱹ ᱨᱮᱭᱟᱜ, ᱞᱟᱹᱲᱦᱟᱹᱭ ᱨᱮᱭᱟᱜ ᱫᱟᱲᱮ ᱢᱮᱱᱟᱜᱼᱟ᱾ ᱡᱮᱢᱚᱱ ᱟᱵᱚ ᱚᱲᱟᱜ ᱨᱮ ᱱᱤᱛᱚᱜ ᱢᱮᱱᱟᱜ ᱵᱚᱱᱟ, ᱵᱟᱨᱦᱮ ᱠᱚᱨᱮᱱᱟᱜ ᱡᱤᱱᱤᱥ ᱡᱮᱢᱚᱱ ᱵᱟᱵᱚᱱ ᱡᱚᱢ ᱢᱟ, ᱡᱮᱢᱚᱱ ᱡᱟᱹᱥᱛᱤ ᱤᱭᱟᱹᱣᱟᱜ, ᱡᱟᱹᱥᱛᱤ ᱥᱩᱱᱩᱢᱟᱜ ᱟᱨ ᱡᱟᱹᱥᱛᱤ ᱢᱚᱥᱞᱟᱣᱟᱜ᱾ ᱟᱨ ᱱᱤᱛᱚᱜ ᱚᱠᱚᱭ ᱠᱚ ᱥᱤᱜᱨᱮᱴ ᱪᱩᱴᱤ ᱠᱚᱵᱚᱱ ᱧᱩᱭ, ᱩᱱᱤ ᱫᱚ ᱡᱮᱢᱚᱱ ᱱᱤᱛᱚᱜ ᱫᱚ ᱵᱟᱭ ᱧᱩᱭ ᱢᱟ᱾ ᱟᱨ ᱱᱤᱭᱚᱢ ᱫᱤᱱᱟᱹᱢ ᱦᱤᱞᱳᱜ ᱡᱚᱢ ᱞᱟᱦᱟ ᱨᱮ, ᱡᱚᱢ ᱛᱟᱭᱚᱢ ᱨᱮ ᱫᱤᱱᱟᱹᱢ ᱦᱤᱞᱳᱜ ᱵᱮᱭᱟᱢ ᱡᱟᱹᱨᱩᱲᱟ᱾ ᱟᱨ ᱚᱱᱟ ᱵᱮᱭᱟᱢ ᱠᱟᱛᱮ ᱟᱨ ᱥᱟᱯᱷᱟ ᱥᱟᱹᱯᱷᱤ ᱛᱟᱦᱮᱱ ᱨᱮᱭᱟᱜ ᱡᱟᱹᱨᱩᱲᱟ᱾ ᱟᱨ 60% ᱠᱷᱚᱡ 65% ᱟᱵᱚ ᱥᱟᱠ ᱥᱚᱵᱽᱡᱤ ᱵᱚᱱ ᱡᱚᱢᱟ᱾ ᱟᱨ ᱤᱱᱟᱹ ᱯᱚᱨ ᱪᱮᱫ ᱟᱵᱚ ᱱᱤᱛᱚᱜ, ᱟᱵᱚ ᱫᱚ ᱟᱞᱚ ᱵᱚᱱ ᱦᱩᱫᱤᱥᱚᱜ ᱢᱟ ᱡᱮ ᱟᱵᱚ ᱫᱚ ᱠᱳᱨᱳᱱᱟ ᱵᱷᱟᱭᱨᱟᱥ ᱵᱟᱝ ᱧᱟᱢ ᱵᱚᱱᱟ᱾ ᱚᱱᱟ ᱪᱤᱠᱟᱹᱛᱮ ᱧᱟᱢ ᱵᱚᱱᱟ, ᱟᱵᱚ ᱦᱚᱸ ᱵᱟᱵᱚᱱ ᱵᱟᱲᱟᱭᱟ᱾ ᱚᱱᱟ ᱤᱭᱟᱹᱛᱮ ᱟᱵᱚ ᱫᱚ ᱥᱟᱯᱷᱟ ᱥᱟᱹᱯᱷᱤ ᱛᱟᱦᱮᱱ ᱨᱮᱭᱟᱜ ᱟᱨ ᱚᱱᱟ ᱡᱚᱢ ᱧᱩ ᱨᱮᱭᱟᱜ ᱫᱚ ᱮᱠᱟᱞᱛᱮ ᱟᱹᱰᱤ ᱟᱸᱴ ᱠᱷᱮᱭᱟᱞ ᱫᱚᱦᱚᱭ ᱦᱩᱭᱩᱜ ᱛᱟᱵᱚᱱᱟ᱾ ᱟᱨ ᱡᱩᱫᱤ ᱱᱤᱭᱟᱹ ᱵᱷᱤᱰᱤᱭᱳ ᱟᱯᱮ ᱯᱮ ᱠᱩᱥᱤᱭᱟᱜ ᱠᱟᱱ ᱠᱷᱟᱡ, ᱤᱧᱟᱹᱜ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱟᱨ ᱠᱚᱢᱮᱱᱴ ᱛᱮᱦᱚᱸ ᱯᱮ ᱢᱮᱱ ᱫᱟᱲᱮᱭᱟᱹᱧᱟ᱾ ᱟᱨ ᱱᱤᱭᱟᱹ ᱠᱚ ᱵᱷᱤᱰᱤᱭᱳ ᱧᱟᱢ ᱞᱟᱹᱜᱤᱫ ᱤᱧᱟᱹᱜ ᱥᱟᱵᱥᱠᱨᱟᱭᱤᱵ ᱠᱟᱛᱮ ᱵᱮᱞ ᱟᱭᱠᱚᱱ ᱫᱚ ᱫᱟᱵᱟᱣ ᱯᱮ᱾ ᱤᱱᱟᱹ ᱠᱟᱛᱮ ᱜᱤᱧ ᱢᱮᱱᱫᱟ, ᱟᱭᱢᱟ ᱟᱭᱢᱟ ᱡᱚᱦᱟᱨ, ᱥᱟᱨᱦᱟᱣ ᱟᱨ